ᱥᱟᱱᱟᱢ ᱠᱚ ᱡᱚᱦᱟᱨ᱾ ᱟᱹᱫᱤᱵᱟᱹᱥᱤ ᱥᱮᱸᱜᱮᱞ ᱮᱵᱷᱮᱱ ᱯᱨᱮᱢᱥᱤᱞᱟ ᱢᱩᱨᱢᱩ, ᱠᱚᱞᱦᱟᱱ ᱡᱚᱱ ᱠᱷᱚᱡ, ᱢᱮᱦᱤᱞᱟ ᱢᱳᱨᱪᱟ᱾ ᱛᱮᱦᱮᱧ ᱫᱩᱢᱠᱟ ᱨᱮ ᱡᱟᱦᱟᱸᱭ ᱱᱩᱠᱩ ᱜᱨᱟᱢ ᱯᱨᱚᱫᱷᱟᱱ ᱧᱩᱛᱩᱢ ᱛᱮ ᱟᱹᱫᱤᱵᱟᱹᱥᱤ ᱵᱤᱨᱳᱫᱷᱤ ᱢᱮᱱᱛᱮ ᱠᱚ ᱯᱚᱨᱤᱪᱚᱭ ᱠᱚ ᱮᱢ ᱠᱮᱜᱼᱟ᱾ ᱪᱮᱠᱟᱛᱮ ᱱᱩᱠᱩ ᱜᱨᱟᱢ ᱯᱨᱚᱫᱷᱟᱱ ᱡᱟᱦᱟᱸᱭ ᱱᱩᱠᱩ ᱨᱮᱞᱤ ᱨᱮ ᱟᱨ ᱱᱚᱣᱟ ᱡᱟᱦᱟᱸ ᱟᱠᱚᱣᱟᱜ ᱠᱟᱨᱡᱚᱠᱨᱚᱢ ᱨᱮᱠᱚ ᱧᱮᱞᱚᱜ ᱠᱟᱱ ᱛᱟᱦᱮᱸᱫ, ᱜᱨᱟᱢ ᱯᱨᱚᱫᱷᱟᱱ ᱱᱩᱠᱩ ᱫᱚ ᱡᱚᱛᱚ ᱫᱤᱠᱩ ᱠᱟᱱᱟ ᱠᱚ᱾ ᱱᱩᱠᱩ ᱫᱚ ᱫᱤᱠᱩ ᱞᱮᱠᱟᱜᱮ ᱡᱚᱛᱚ ᱞᱤᱧ ᱧᱮᱞ ᱠᱮᱫ ᱠᱚᱣᱟ᱾ ᱪᱮᱠᱟ ᱥᱮ ᱜᱨᱟᱢ ᱯᱨᱚᱫᱷᱟᱱ ᱨᱮᱫᱚ ᱟᱹᱫᱤᱵᱟᱹᱥᱤ ᱵᱷᱤᱛᱤᱨ ᱠᱷᱚᱱ ᱥᱟᱱᱛᱟᱞ ᱥᱚᱢᱟᱡᱽ ᱨᱮ ᱱᱩᱠᱩ ᱫᱚ ᱢᱟᱹᱡᱷᱤ ᱠᱚ ᱢᱮᱛᱟ ᱠᱚᱣᱟ, ᱢᱮᱱᱠᱷᱟᱱ ᱱᱩᱠᱩ ᱫᱚ ᱢᱟᱹᱡᱷᱤ ᱫᱚᱠᱚ ᱵᱟᱝ ᱠᱟᱱᱟ᱾ ᱡᱚᱛᱚ ᱜᱤᱧ ᱧᱮᱞ ᱠᱮᱫ ᱠᱚᱣᱟ, ᱱᱩᱠᱩ ᱢᱟ ᱫᱤᱠᱩ ᱠᱟᱱᱟ ᱠᱚ ᱟᱨ ᱦᱤᱱᱫᱩ ᱠᱟᱱᱟ ᱠᱚ᱾ ᱱᱩᱠᱩ ᱦᱤᱱᱫᱩ ᱠᱚᱫᱚ ᱚᱠᱚᱭ ᱫᱟᱣ ᱮ ᱮᱢᱟᱫ ᱠᱚᱣᱟᱭ ᱱᱚᱣᱟ ᱥᱟᱱᱛᱟᱞ ᱥᱚᱢᱟᱡᱽ ᱨᱮ ᱜᱨᱟᱢ ᱯᱨᱚᱫᱷᱟᱱ ᱵᱮᱱᱟᱣ ᱞᱟᱹᱜᱤᱫ? ᱛᱚ ᱱᱩᱠᱩ ᱫᱤᱠᱩ ᱫᱚ ᱚᱱᱟᱛᱮ ᱵᱟᱠᱚ ᱠᱩᱥᱤᱜ ᱠᱟᱱᱟ ᱪᱮ ᱟᱹᱫᱤᱵᱟᱹᱥᱤ ᱫᱚ ᱧᱩ ᱵᱩᱞ ᱱᱟᱥᱟ ᱨᱮᱜᱮ ᱠᱚ ᱛᱟᱦᱮᱱ ᱢᱟ, ᱟᱠᱚᱣᱟᱜ ᱱᱚᱠᱨᱤ ᱟᱹᱠᱷᱨᱤ ᱨᱮᱡᱚᱜ ᱢᱟ, ᱟᱠᱚᱣᱟᱜ ᱵᱷᱟᱥᱟ ᱟᱹᱠᱷᱨᱤᱧᱚᱜ ᱢᱟ, ᱟᱠᱚᱣᱟᱜ ᱫᱷᱚᱨᱚᱢ ᱛᱤᱥ ᱨᱮᱦᱚᱸ ᱥᱟᱨᱱᱟ ᱠᱳᱰ ᱟᱞᱚ ᱠᱚ ᱧᱟᱢ ᱢᱟ ᱢᱮᱱ ᱞᱮᱠᱟᱛᱮ, ᱚᱱᱟᱛᱮ ᱥᱟᱞᱠᱷᱟᱱ ᱢᱩᱨᱢᱩ ᱫᱚᱠᱚ ᱡᱮᱨᱮᱫ ᱮ ᱠᱟᱱᱟ᱾ ᱟᱨ ᱥᱟᱞᱠᱷᱟᱱ ᱢᱩᱨᱢᱩ ᱡᱮᱨᱮᱫ ᱵᱟᱨᱟᱵᱟᱨᱤ ᱫᱚ ᱟᱹᱫᱤᱵᱟᱹᱥᱤ ᱥᱚᱢᱟᱡᱽ ᱠᱚ ᱡᱮᱨᱮᱫ ᱠᱮᱜᱼᱟ, ᱢᱮᱱᱠᱷᱟᱱ ᱥᱟᱱᱛᱟᱲᱤ ᱵᱷᱟᱥᱟ ᱠᱚ ᱡᱮᱨᱮᱫ ᱠᱮᱜᱼᱟ, ᱥᱟᱨᱱᱟ ᱠᱳᱰ ᱠᱚ ᱡᱮᱨᱮᱫ ᱠᱮᱜᱼᱟ, ᱥᱟᱨᱱᱟ ᱫᱷᱚᱨᱚᱢ ᱠᱚ ᱡᱮᱨᱮᱫᱮᱜᱼᱟ, ᱢᱟᱨᱟᱝ ᱵᱩᱨᱩ ᱠᱚ ᱡᱮᱨᱮᱫᱮᱜᱼᱟ, ᱱᱤᱭᱳᱡᱚᱱ ᱱᱤᱛᱤ ᱠᱚ ᱡᱮᱨᱮᱫᱮᱜᱼᱟ, ᱦᱟᱥᱟ ᱵᱷᱟᱥᱟ ᱡᱟᱹᱛᱤ ᱫᱷᱚᱨᱚᱢ ᱡᱚᱛᱚ ᱞᱮᱠᱟᱱ ᱟᱹᱫᱤᱵᱟᱹᱥᱤᱭᱟᱜ ᱡᱩᱲᱩ ᱠᱚ ᱡᱮᱨᱮᱫ ᱟᱠᱟᱫ ᱛᱮᱦᱮᱧ ᱫᱚ ᱱᱩᱠᱩ ᱜᱨᱟᱢ ᱯᱨᱚᱫᱷᱟᱱ ᱫᱚ᱾ ᱚᱱᱟᱛᱮ ᱱᱩᱠᱩ ᱪᱮᱛᱟᱱ ᱨᱮᱦᱚᱸ ᱟᱵᱚ ᱠᱮᱥ ᱟᱨ FIR ᱵᱚ ᱫᱟᱲᱮᱭᱟᱜᱼᱟ᱾ ᱱᱩᱠᱩ ᱪᱤᱞᱤ ᱠᱟᱱᱟ ᱠᱚ? ᱱᱩᱠᱩ ᱠᱟᱲᱟ ᱠᱩᱪᱲᱟᱹ ᱞᱮᱠᱟᱱ ᱠᱚ᱾ ᱱᱩᱠᱩ ᱥᱟᱞᱠᱷᱟᱱ ᱢᱩᱨᱢᱩ ᱫᱚ ᱵᱟᱠᱚ ᱨᱟᱯᱟᱜ ᱟᱠᱟᱫᱮᱭᱟ, ᱱᱩᱠᱩ ᱫᱚ ᱟᱹᱫᱤᱵᱟᱹᱥᱤ ᱥᱚᱢᱟᱡᱽ ᱠᱚ ᱨᱟᱯᱟᱜ ᱟᱠᱟᱫᱮᱭᱟ᱾ ᱱᱩᱠᱩ ᱪᱮᱛᱟᱱ ᱨᱮ ᱟᱵᱚ ᱱᱤᱛᱚᱜ ᱠᱮᱥ ᱦᱚᱸᱵᱚ FIR ᱫᱟᱲᱮᱭᱟᱜᱼᱟ᱾ ᱱᱩᱠᱩ ᱜᱟᱭᱟ ᱜᱩᱡᱽᱨᱟᱹ ᱞᱮᱠᱟᱱ ᱠᱚ, ᱱᱩᱠᱩ ᱦᱤᱱᱫᱩ ᱠᱚ, ᱱᱩᱠᱩ ᱟᱹᱫᱤᱵᱟᱹᱥᱤ ᱥᱟᱱᱛᱟᱲ ᱠᱚ, ᱱᱩᱠᱩ ᱠᱚ ᱢᱮᱛᱟᱣ ᱠᱟᱱᱟ, "ᱫᱮᱞᱟ, ᱟᱯᱮᱭᱟᱜ ᱯᱟᱨᱟᱢᱯᱟᱨᱟ ᱨᱩᱲᱤ ᱯᱨᱚᱛᱷᱟ ᱵᱚ ᱡᱤᱣᱤᱫᱟ᱾" ᱢᱮᱱᱠᱷᱟᱱ ᱨᱩᱲᱤ ᱯᱨᱚᱛᱷᱟ ᱫᱚ ᱪᱮᱫ? ᱟᱹᱫᱤᱵᱟᱹᱥᱤ ᱥᱚᱢᱟᱡᱽ ᱨᱮ ᱡᱟᱦᱟᱸ ᱥᱮᱫᱟᱭ ᱠᱷᱚᱱ ᱢᱮᱱᱟᱜᱼᱟ ᱜᱟᱞᱟᱛ ᱡᱤᱱᱤᱥ, ᱰᱟᱹᱱ ᱧᱩᱛᱩᱢ ᱛᱮ ᱦᱚᱲ ᱠᱚ ᱜᱚᱡ ᱠᱚᱣᱟ᱾ ᱡᱟᱦᱟᱸᱭ ᱢᱤᱫ ᱦᱚᱲᱮ ᱨᱩᱣᱟᱹ ᱞᱮᱱᱠᱷᱟᱱ, ᱩᱱᱤ ᱨᱩᱣᱟᱹᱜ ᱛᱩᱞᱩᱡ ᱩᱱᱤ ᱦᱚᱲ ᱦᱚᱸᱭ ᱜᱩᱡᱩᱜᱼᱟᱭ ᱟᱨ ᱠᱷᱚᱫᱮ ᱡᱟᱝ ᱪᱟᱣᱞᱮ ᱡᱟᱝ ᱠᱚ ᱧᱮᱞᱟ ᱟᱨ ᱚᱸᱰᱮ ᱠᱚ ᱢᱮᱱᱟ, "ᱱᱩᱭ ᱫᱚ ᱰᱟᱹᱱ ᱠᱟᱱᱟᱭ᱾" ᱟᱫᱚ ᱩᱱᱤ ᱰᱟᱹᱱ ᱟᱨᱦᱚᱸ ᱩᱱᱤ ᱠᱚ ᱧᱟᱢᱮᱭᱟ, ᱟᱫᱚ ᱧᱩ ᱢᱟᱛᱟᱞ ᱠᱟᱛᱮᱫ ᱱᱩᱠᱩ ᱫᱚ ᱟᱠᱚᱣᱟᱜ ᱦᱟᱥᱟ ᱵᱷᱟᱥᱟ ᱡᱟᱹᱛᱤ ᱫᱷᱚᱨᱚᱢ ᱦᱚᱸ ᱵᱟᱠᱚ ᱵᱟᱧᱪᱟᱣᱟ, ᱟᱨᱦᱚᱸ ᱩᱞᱴᱟᱹ ᱰᱟᱹᱱ ᱠᱚ ᱧᱟᱢᱮᱭᱟ ᱟᱨ ᱰᱟᱹᱱ ᱦᱚᱸᱠᱚ ᱜᱚᱡᱮᱭᱟ᱾ ᱟᱨ ᱱᱚᱣᱟ ᱨᱮᱫᱚ ᱜᱟᱨᱟᱢ ᱯᱨᱚᱫᱷᱟᱱ ᱠᱚ ᱜᱚᱲᱚᱜ ᱠᱟᱱᱟ᱾ ᱱᱩᱠᱩ ᱪᱮᱫ ᱦᱚᱸ ᱵᱟᱠᱚ ᱢᱮᱱᱟ, ᱢᱟᱱᱮ ᱡᱟᱦᱟᱸᱭ ᱦᱟᱹᱯᱤ ᱠᱚᱜᱼᱟᱭ ᱩᱱᱤ ᱫᱚ ᱩᱱᱤ ᱥᱚᱢᱚᱨᱛᱷᱚᱱᱮᱜᱼᱟᱭ, ᱩᱱᱤ ᱫᱚ ᱜᱚᱲᱚᱭ ᱮᱢᱮᱜᱼᱟ ᱡᱮ ᱱᱩᱭ ᱰᱟᱹᱱ ᱠᱟᱱᱟᱭ ᱢᱮᱱᱛᱮ ᱱᱩᱭ ᱫᱚᱠᱚ ᱜᱚᱡ ᱫᱟᱲᱮᱭᱟᱭᱟ᱾